ᱫᱤᱣᱟᱱᱟ ᱫᱤᱣᱟᱱᱤ ᱢᱟᱥᱮ ᱟᱞᱟᱝ ᱫᱚ ᱜᱟᱛᱮ ᱨᱮ, ᱡᱚᱛᱚ ᱦᱚᱲ ᱠᱚ ᱵᱟᱰᱟᱭ ᱛᱟᱞᱟᱝ ᱱᱚᱣᱟ ᱠᱟᱛᱷᱟ ᱫᱚ ᱨᱮ᱾ ᱥᱳ ᱜᱟᱭᱤᱥ, ᱫᱤᱣᱟᱱᱟ ᱫᱤᱣᱟᱱᱤ ᱯᱟᱨᱢᱩ ᱫᱚ ᱵᱷᱤᱛᱩᱨ ᱜᱟᱨᱞ ᱚᱯᱷᱤᱥᱤᱭᱟᱞ ᱭᱩᱴᱩᱵᱽ ᱪᱮᱱᱮᱞ ᱨᱮᱠᱚ ᱟᱯᱞᱳᱰ ᱠᱟᱫᱟ᱾ ᱟᱨ ᱱᱚᱣᱟ ᱨᱮᱱ ᱟᱨᱴᱤᱥᱴ ᱞᱮᱠᱟᱛᱮ ᱠᱤᱱ ᱠᱟᱹᱢᱤ ᱠᱟᱫᱟ ᱥᱤᱯᱷᱟᱞᱤ ᱟᱨ ᱥᱟᱛᱭᱟᱢ, ᱟᱨ ᱥᱤᱝᱜᱟᱨ ᱫᱚ ᱦᱩᱭᱩᱜ ᱠᱟᱱᱟ ᱠᱩᱢᱟᱨ ᱥᱟᱣᱚᱱ ᱟᱨ ᱫᱮᱵᱤᱠᱟ, ᱟᱨ ᱯᱨᱚᱰᱭᱩᱥᱟᱨ ᱫᱚ ᱦᱩᱭᱩᱜ ᱠᱟᱱᱟ ᱨᱟᱡᱮᱥ ᱢᱩᱨᱢᱩ, ᱟᱨ ᱱᱚᱣᱟ ᱫᱚᱭ ᱚᱞ ᱠᱟᱫᱟ ᱵᱟᱹᱵᱩ ᱵᱤᱡᱩ᱾ ᱰᱟᱭᱨᱮᱠᱴᱚᱨ ᱫᱚ ᱦᱩᱭᱩᱜ ᱠᱟᱱᱟ ᱨᱟᱡᱮᱱᱫᱨᱚ ᱥᱚᱨᱮᱱ᱾ ᱜᱟᱛᱮ ᱠᱚ, ᱱᱚᱣᱟ ᱨᱮᱱᱟᱜ ᱢᱤᱭᱩᱡᱤᱠ ᱫᱚᱭ ᱮᱢ ᱠᱟᱫᱟ ᱛᱷᱚᱢᱟᱥ ᱵᱟᱥᱠᱮ, RP studio ᱵᱟᱹᱨᱯᱟᱫᱟ ᱥᱮᱫ ᱠᱷᱚᱱ᱾ ᱜᱟᱛᱮ ᱠᱚ, ᱱᱚᱣᱟ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱜᱟᱛᱮ ᱠᱚ, ᱱᱚᱣᱟ ᱨᱮᱱᱟᱜ ᱯᱷᱩᱞ ᱵᱷᱤᱰᱤᱭᱳ ᱧᱟᱢ ᱥᱟᱱᱟᱭᱮᱫ ᱯᱮ ᱠᱷᱟᱡ ᱵᱷᱤᱛᱚᱨ girl official YouTube channel subscribe ᱠᱟᱛᱮ ᱫᱚᱦᱚ ᱠᱟᱜ ᱯᱮ, ᱟᱨ ᱥᱟᱶᱛᱮ ᱱᱚᱝᱠᱟᱱᱟᱜ ᱟᱯᱰᱮᱴ ᱯᱮ ᱧᱟᱢ ᱠᱷᱟᱡ ᱱᱚᱣᱟ HM Soren ᱦᱚᱸ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱜᱟᱛᱮ ᱠᱚ, ᱥᱟᱱᱟᱢ ᱠᱚ ᱡᱚᱦᱟᱨ᱾